ᱯᱟᱛᱟ ᱴᱟᱺᱰᱤ ᱯᱮᱱᱰᱮᱞ ᱪᱮᱛᱟᱱ ᱵᱟᱯᱞᱟ ᱧᱮᱞ ᱠᱟᱛᱮ ᱱᱤᱛᱚᱜ ᱨᱤᱱ ᱡᱩᱣᱟᱹᱱ ᱦᱚᱸ ᱟᱸᱥ ᱠᱚ ᱫᱚᱦᱚᱭᱮᱫᱼᱟ ᱫᱚ ᱟᱠᱚ ᱦᱚᱸ ᱯᱮᱱᱰᱮᱞ ᱪᱮᱛᱟᱱ ᱨᱮᱠᱚ ᱵᱟᱯᱞᱟᱜᱼᱟ᱾ ᱚᱱᱟ ᱠᱷᱟᱹᱛᱤᱨ ᱤᱧᱟᱹᱜ ᱢᱚᱱᱮ ᱨᱮᱦᱚᱸ ᱯᱮᱱᱰᱮᱞ ᱪᱮᱛᱟᱱ ᱨᱮ ᱵᱟᱯᱞᱟ ᱨᱟᱹᱥᱠᱟᱹ ᱥᱟᱨᱥᱟᱜ ᱠᱟᱱᱟ᱾ ᱯᱮᱱᱰᱮᱞ ᱪᱮᱛᱟᱱ ᱵᱟᱯᱞᱟᱜ ᱞᱟᱹᱜᱤᱫ ᱯᱟᱨᱜᱟᱱᱟ ᱵᱟᱵᱟ ᱠᱚᱴᱷᱮᱱ ᱯᱟᱨᱢᱤᱥᱚᱱ ᱮ ᱠᱷᱚᱡᱽ ᱮᱱᱟ ᱢᱤᱫ ᱡᱩᱣᱟᱹᱱ ᱠᱚᱲᱟ᱾ ᱡᱟᱦᱟᱸ ᱛᱤᱱᱟᱹᱜ ᱜᱮ ᱛᱟᱵᱚᱱ ᱯᱟᱨᱜᱟᱱᱟ ᱢᱮᱱᱟᱜ ᱠᱚ, ᱯᱚᱱᱚᱛ ᱯᱟᱨᱜᱟᱱᱟ, ᱦᱚᱱᱚᱛ ᱯᱟᱨᱜᱟᱱᱟ, ᱫᱮᱥ ᱯᱟᱨᱜᱟᱱᱟ, ᱫᱤᱥᱚᱢ ᱯᱟᱨᱜᱟᱱᱟ, ᱱᱚᱣᱟ ᱫᱚ ᱟᱹᱰᱤ ᱥᱤᱨᱤᱭᱟᱥ ᱠᱟᱛᱷᱟ ᱠᱟᱱᱟ᱾ ᱟᱵᱚ ᱟᱹᱰᱤ ᱞᱚᱜᱚᱱ ᱵᱤᱪᱟᱹᱨ ᱵᱚᱱ ᱫᱚᱦᱚᱭ ᱢᱟ, ᱫᱩᱲᱩᱵ ᱵᱚᱱ ᱫᱚᱦᱚᱭ ᱢᱟ, ᱟᱨ ᱤᱧ ᱛᱟᱵᱚ ᱯᱟᱨᱢᱤᱥᱚᱱ ᱤᱢᱟᱹᱧ ᱯᱮ, ᱤᱧ ᱦᱚᱸ ᱯᱮᱱᱰᱮᱞ ᱪᱮᱛᱟᱱ ᱨᱤᱧ ᱵᱟᱯᱞᱟᱜᱼᱟ᱾ ᱦᱤᱡᱩᱜ ᱠᱟᱱ ᱠᱷᱚᱵᱚᱨ ᱟᱵᱚ ᱵᱚ ᱵᱟᱲᱟᱭ ᱠᱟᱱᱟ, ᱢᱚᱭᱩᱨᱵᱷᱚᱸᱡᱽ ᱢᱚᱦᱳᱛᱥᱚᱵ ᱨᱮ ᱡᱟᱦᱟᱸ ᱫᱚ ᱯᱮᱱᱰᱮᱞ ᱪᱮᱛᱟᱱ ᱨᱮ ᱢᱤᱫᱴᱟᱝ ᱥᱤᱸᱫᱽᱨᱟᱹᱫᱟᱱ ᱦᱩᱭ ᱞᱮᱱᱟ ᱟᱨ ᱵᱟᱝᱢᱟ ᱵᱟᱯᱞᱟ ᱦᱩᱭ ᱞᱮᱱᱟ, ᱥᱟᱹᱨᱤ ᱥᱟᱹᱨᱤ ᱵᱟᱯᱞᱟ, ᱡᱟᱦᱟᱸ ᱨᱮᱫᱚ ᱰᱮᱢᱳ ᱫᱮᱠᱷᱟᱣ ᱨᱮᱱᱟᱝ ᱠᱟᱛᱷᱟ, ᱢᱮᱱᱠᱷᱟᱱ ᱥᱟᱹᱨᱤ ᱥᱟᱹᱨᱤ ᱠᱚ ᱵᱟᱯᱞᱟ ᱞᱮᱱᱟ᱾ ᱱᱟ ᱚᱸᱰᱮ ᱢᱟᱹᱡᱷᱤ ᱢᱚᱬᱮ ᱦᱚᱲ ᱠᱚ ᱛᱟᱦᱮᱸ ᱠᱟᱱᱟ, ᱱᱟ ᱚᱸᱰᱮ ᱵᱟᱯᱞᱟ ᱨᱮᱱᱟᱝ ᱟᱹᱱᱟᱹᱨᱤ ᱠᱚ ᱢᱟᱱᱟᱣ ᱞᱮᱜᱼᱟ᱾ ᱚᱱᱟ ᱵᱟᱯᱞᱟ ᱜᱮ ᱢᱤᱰᱤᱭᱟ ᱨᱮ ᱫᱚᱢᱮ ᱠᱷᱚᱱ ᱫᱚᱢᱮ ᱵᱷᱟᱭᱨᱟᱞ ᱞᱮᱱᱟ᱾ ᱤᱱᱟᱹ ᱛᱟᱭᱚᱢ ᱟᱹᱰᱤ ᱥᱚᱢᱟᱞᱳᱪᱚᱱᱟ ᱪᱮ ᱟᱨ ᱵᱟᱝᱢᱟ ᱟᱹᱰᱤ ᱪᱟᱨᱪᱟ ᱨᱮᱱᱟᱝ ᱵᱤᱥᱚᱭ ᱱᱤᱛᱚᱝ ᱵᱷᱳᱨ ᱦᱚᱸ ᱵᱮᱱᱟᱣ ᱠᱟᱱ ᱜᱮᱭᱟ᱾ ᱢᱮᱱᱠᱷᱟᱱ ᱱᱚᱣᱟ ᱵᱷᱤᱛᱤᱨ ᱨᱮ ᱢᱤᱫ ᱡᱩᱣᱟᱹᱱᱟᱜ ᱵᱷᱤᱰᱤᱭᱳ ᱵᱷᱟᱭᱨᱟᱞ ᱟᱠᱟᱱᱟ, ᱡᱟᱦᱟᱸ ᱨᱮᱫᱚᱭ ᱞᱟᱹᱭ ᱦᱚᱪᱚᱭᱟ ᱟᱡ ᱦᱚᱸ ᱟᱠᱚᱣᱟᱜ ᱡᱟᱛᱨᱟ ᱨᱮ, ᱡᱟᱛᱨᱟ ᱯᱮᱱᱰᱮᱞ ᱨᱮ ᱵᱟᱯᱞᱟᱜᱼᱟ, ᱯᱟᱨᱜᱟᱱᱟ ᱵᱟᱵᱟ ᱠᱚᱴᱷᱮᱱ ᱯᱟᱨᱢᱤᱥᱚᱱ ᱮ ᱠᱷᱚᱡᱚᱜ ᱠᱟᱱᱟ᱾ ᱩᱱᱤ ᱡᱩᱣᱟᱹᱱᱮ ᱞᱟᱹᱭᱮᱜᱼᱟ ᱫᱚ ᱱᱚᱣᱟ ᱵᱟᱯᱞᱟ ᱧᱮᱞ ᱛᱟᱭᱚᱢ ᱟᱡᱟᱜ ᱢᱚᱱᱮ ᱨᱮᱦᱚᱸ ᱢᱤᱫᱴᱟᱝ ᱨᱟᱹᱥᱠᱟᱹ ᱥᱟᱨᱥᱟᱣ ᱮᱱᱟ ᱫᱚ ᱯᱮᱱᱰᱮᱞ ᱪᱮᱛᱟᱱ ᱨᱮ ᱵᱟᱯᱞᱟᱜᱼᱟ᱾ ᱟᱨ ᱮ ᱞᱟᱹᱭ ᱦᱚᱪᱚ ᱟᱠᱟᱫ ᱫᱚ ᱱᱚᱣᱟ ᱵᱟᱯᱞᱟ ᱠᱟᱡ ᱪᱮᱫ ᱦᱚᱸ ᱠᱷᱟᱨᱪᱟ ᱵᱟᱹᱱᱩᱜᱼᱟ, ᱠᱚᱢ ᱠᱷᱟᱨᱪᱟ ᱛᱮᱧ ᱯᱟᱨᱚᱢᱚᱜᱼᱟ᱾ ᱟᱨ ᱱᱚᱣᱟ ᱞᱟᱹᱜᱤᱫ ᱜᱮ ᱯᱟᱨᱜᱟᱱᱟ ᱵᱟᱵᱟ ᱠᱚᱴᱷᱮᱱ ᱯᱟᱨᱢᱤᱥᱚᱱ ᱮ ᱠᱚᱭ ᱟᱠᱟᱱᱟ᱾ ᱫᱮᱞᱟ ᱵᱚᱱ ᱩᱱᱤ ᱡᱩᱣᱟᱹᱱ ᱪᱮᱫ ᱮ ᱞᱟᱹᱭ ᱦᱚᱪᱚᱭᱟ ᱚᱱᱟ ᱢᱟᱲᱟᱝ ᱤᱧ ᱟᱸᱡᱚᱢ ᱟᱵᱚᱱᱟ᱾ ᱡᱚᱦᱟᱨ ᱥᱟᱱᱟᱢ ᱠᱚ᱾ ᱱᱤᱛᱚᱝ ᱡᱟᱦᱟᱸ ᱪᱟᱹᱞᱩ ᱟᱠᱟᱱᱟ ᱡᱮ ᱢᱚᱭᱩᱨᱵᱷᱚᱸᱡᱽ ᱨᱮ ᱨᱤᱢᱡᱷᱤᱢ ᱯᱮᱱᱰᱟᱞ ᱪᱮᱛᱟᱱ ᱨᱮ, ᱩᱥᱩᱞ ᱯᱤᱸᱰᱟᱹ ᱪᱮᱛᱟᱱ ᱨᱮ, ᱥᱴᱮᱡᱽ ᱪᱮᱛᱟᱱ ᱨᱮ ᱥᱟᱹᱜᱩᱱ ᱵᱟᱯᱞᱟ ᱥᱟᱹᱨᱫᱤ ᱟᱠᱟᱱᱟ᱾ ᱵᱤᱱᱟᱹ ᱱᱟᱭᱠᱮ, ᱵᱤᱱᱟᱹ ᱢᱟᱹᱡᱷᱤ, ᱵᱤᱱᱟᱹ ᱚᱡᱚᱜ ᱠᱚ, ᱵᱤᱱᱟᱹ ᱜᱚᱱᱯᱚᱱ, ᱵᱤᱱᱟᱹ ᱡᱚᱢ ᱧᱩ ᱛᱮ ᱵᱟᱯᱞᱟ, ᱱᱚᱣᱟ ᱟᱹᱰᱤ ᱢᱟᱨᱟᱝ ᱨᱟᱹᱥᱠᱟᱹ ᱠᱟᱛᱷᱟ ᱠᱟᱱ ᱫᱚ, ᱦᱟᱭ ᱦᱟᱭ᱾ ᱟᱫᱚ ᱱᱚᱣᱟ ᱵᱷᱤᱰᱤᱭᱳ ᱧᱮᱞ ᱠᱟᱛᱮ ᱢᱟᱱᱮ ᱟᱞᱮ ᱡᱩᱣᱟᱹᱱ ᱠᱚ ᱫᱚ ᱟᱹᱰᱤ ᱢᱟᱨᱟᱝ ᱥᱚᱱᱫᱮᱥ ᱞᱮ ᱧᱟᱢᱮᱜᱼᱟ᱾ ᱦᱮᱸ ᱪᱮ ᱵᱟᱝ? ᱟᱞᱮ ᱦᱚᱸ ᱨᱟᱹᱥᱠᱟᱹᱜ ᱠᱟᱱᱟ ᱵᱟᱯᱞᱟᱜ, ᱟᱞᱮ ᱯᱮᱱᱰᱟᱞ ᱪᱮᱛᱟᱱ ᱨᱮ, ᱥᱴᱮᱡᱽ ᱪᱮᱛᱟᱱ ᱨᱮᱞᱮ ᱵᱟᱯᱞᱟᱜᱼᱟ᱾ ᱪᱮᱫᱟᱜ ᱥᱮ ᱱᱚᱰᱮ ᱢᱟ ᱵᱤᱱᱟᱹ ᱱᱟᱭᱠᱮ, ᱵᱤᱱᱟᱹ ᱢᱟᱹᱡᱷᱤ, ᱵᱤᱱᱟᱹ ᱡᱚᱢ ᱧᱩ, ᱵᱤᱱᱟᱹ ᱵᱚᱸᱜᱟ ᱵᱩᱨᱩ ᱛᱮ ᱦᱩᱭᱩᱜ ᱠᱷᱟᱱ ᱢᱟ ᱠᱷᱚᱨᱚᱪ ᱢᱟ ᱢᱚᱴᱮ ᱢᱚᱴᱮ ᱵᱟᱭ ᱠᱷᱚᱨᱚᱪᱚᱜ ᱠᱟᱱ ᱫᱚ᱾ ᱮᱱᱠᱷᱟᱱ ᱢᱟ ᱟᱹᱰᱤ ᱵᱷᱟᱹᱜᱤ ᱡᱤᱱᱤᱥ ᱠᱟᱱᱟ ᱡᱮ ᱯᱮᱲᱟ ᱯᱩᱨᱵᱩ ᱨᱮᱭᱟᱜ ᱡᱟᱦᱟᱸ ᱛᱤᱱᱟᱹᱜ ᱠᱷᱚᱨᱚᱪ ᱱᱮᱣᱛᱟ ᱨᱮᱭᱟᱜ, ᱚᱱᱟ ᱦᱚᱸ ᱵᱟᱢ ᱠᱷᱚᱨᱚᱪᱟ, ᱢᱤᱫ ᱫᱷᱟᱣ ᱨᱮ ᱫᱤᱥᱚᱢ ᱦᱚᱲ ᱠᱚ ᱧᱮᱞᱟ᱾ ᱛᱟᱨᱯᱚᱨᱮ ᱜᱚᱱᱯᱚᱱ ᱨᱮᱭᱟᱜ ᱠᱷᱚᱨᱚᱪ ᱡᱟᱦᱟᱸ ᱢᱮᱱᱟᱜᱼᱟ, ᱞᱩᱜᱽᱲᱤ ᱞᱟᱯᱚ ᱨᱮᱭᱟᱜ ᱠᱷᱚᱨᱚᱪ ᱡᱟᱦᱟᱸ ᱢᱮᱱᱟᱜᱼᱟ, ᱡᱚᱢ ᱧᱩ ᱨᱮᱭᱟᱜ ᱠᱷᱚᱨᱚᱪ ᱡᱟᱦᱟᱸ ᱢᱮᱱᱟᱜᱼᱟ, ᱱᱚᱣᱟ ᱠᱚᱢᱟ ᱢᱚᱴᱟᱢᱩᱴᱤ ᱜᱮ ᱵᱟᱵᱚᱱ ᱠᱷᱚᱨᱚᱪ ᱮᱫ ᱫᱚ᱾ ᱮᱠᱫᱚᱢ ᱯᱮᱱᱰᱮᱞ ᱪᱮᱛᱟᱱ ᱨᱮ ᱵᱟᱯᱞᱟ, ᱱᱚᱣᱟ ᱢᱟ ᱟᱹᱰᱤ ᱢᱟᱨᱟᱝ ᱥᱚᱱᱫᱮᱥ ᱠᱟᱱᱟ᱾ ᱟᱞᱮ ᱡᱩᱣᱟᱹᱱ ᱠᱚᱢᱟ ᱨᱟᱹᱥᱠᱟᱹ ᱜᱮᱞᱮ ᱵᱩᱡᱷᱟᱹᱣᱮᱫ ᱫᱚ᱾ ᱡᱟᱦᱟᱸ ᱟᱹᱰᱤ ᱥᱟᱨᱦᱟᱣ ᱞᱮ ᱮᱢᱟᱭᱟ ᱩᱱᱤ ᱜᱚᱢᱠᱮ, ᱡᱟᱦᱟᱸᱭ ᱯᱮᱱᱰᱟᱞ ᱪᱮᱛᱟᱱ ᱨᱮ ᱵᱟᱯᱞᱟ ᱟᱠᱟᱱᱟᱭ ᱟᱨ ᱮᱱᱦᱚᱸ ᱢᱤᱫᱴᱟᱝ ᱥᱚᱱᱫᱮᱥᱮ ᱮᱢᱟᱫ ᱞᱮᱭᱟ, ᱵᱟᱝᱟ ᱡᱩᱣᱟᱹᱱ ᱠᱚ, ᱚᱱᱟ ᱪᱮᱛᱟᱱ ᱨᱮ ᱵᱟᱯᱞᱟ ᱠᱷᱟᱱ ᱫᱚ ᱠᱷᱚᱨᱚᱪ ᱠᱚ ᱛᱟᱵᱚᱱ ᱵᱟᱭ ᱠᱷᱚᱨᱚᱪᱚᱜᱼᱟ᱾ ᱟᱹᱰᱤ ᱨᱟᱹᱥᱠᱟᱹ ᱠᱟᱛᱷᱟ ᱠᱟᱱᱟ ᱥᱮ ᱵᱟᱝ? ᱛᱚ ᱚᱱᱟ ᱠᱷᱟᱹᱛᱤᱨ ᱤᱧᱟᱹᱜ ᱢᱚᱱᱮ ᱨᱮᱦᱚᱸ ᱯᱮᱱᱰᱟᱞ ᱪᱮᱛᱟᱱ ᱨᱮ ᱵᱟᱯᱞᱟ ᱨᱮᱱᱟᱜ ᱨᱟᱹᱥᱠᱟᱹ ᱥᱟᱨᱥᱟᱜ ᱠᱟᱱᱟ᱾ ᱪᱮᱫᱟᱜ ᱥᱮ ᱠᱷᱚᱨᱚᱪ ᱜᱮ ᱵᱟᱭ ᱠᱷᱚᱨᱚᱪᱚᱜ ᱫᱚ, ᱫᱤᱥᱚᱢ ᱦᱚᱲ ᱠᱚ ᱧᱮᱞᱟ᱾ ᱟᱨ ᱱᱮᱛᱟᱨ ᱥᱳᱥᱟᱞ ᱢᱤᱰᱤᱭᱟ ᱨᱮᱢ ᱯᱷᱮᱢᱚᱥᱚᱜᱼᱟ, ᱟᱨ ᱚᱱᱟ ᱫᱚ ᱚᱠᱚᱭ ᱦᱚᱸ ᱵᱟᱭ ᱨᱤᱠᱟᱹᱭᱟ, ᱢᱟᱥᱮ ᱞᱟᱹᱭ ᱢᱮ? ᱡᱚᱛᱚ ᱦᱚᱲ ᱠᱚ ᱨᱤᱠᱟᱹᱭᱟ᱾ ᱛᱚ ᱚᱱᱟᱛᱮ ᱡᱮ ᱟᱞᱮ ᱡᱩᱣᱟᱹᱱ ᱠᱚᱦᱚᱸ, ᱤᱧ ᱦᱚᱸ, ᱨᱮᱸᱜᱮᱡ ᱱᱟᱦᱟᱪᱟᱨ ᱯᱩᱭᱥᱟᱹ ᱯᱚᱛᱚᱨ ᱨᱮ ᱟᱱᱟᱴ ᱡᱩᱣᱟᱹᱱ ᱠᱚ, ᱟᱞᱮ ᱦᱚᱸ ᱯᱮᱱᱰᱟᱞ ᱪᱮᱛᱟᱱ ᱨᱮ ᱵᱟᱯᱞᱟ, ᱟᱞᱮ ᱟᱹᱛᱩ ᱫᱤᱥᱚᱢ ᱠᱚᱨᱮ ᱦᱚᱸ ᱡᱟᱦᱟᱸ ᱡᱟᱛᱨᱟ ᱠᱚ ᱦᱩᱭᱩᱜ ᱠᱟᱱᱟ, ᱦᱮᱸ ᱪᱮ ᱵᱟᱝ, ᱚᱱᱟ ᱡᱟᱛᱨᱟ ᱯᱮᱱᱰᱟᱞ ᱨᱮ ᱡᱟᱛᱨᱟ ᱦᱩᱭᱩᱜ ᱵᱟᱭ ᱦᱩᱭᱩᱜ, ᱟᱞᱮ ᱯᱮᱱᱰᱟᱞ ᱪᱮᱛᱟᱱ ᱨᱮᱞᱮ ᱵᱟᱯᱞᱟᱜᱼᱟ᱾ ᱪᱮᱫᱟᱜ ᱵᱟᱭ ᱜᱟᱱᱚᱜᱼᱟ? ᱵᱷᱟᱹᱭ, ᱵᱟᱨᱭᱟ ᱡᱚᱴᱟᱣ ᱜᱤᱫᱽᱨᱟᱹᱧ ᱦᱚᱦᱚᱣᱟᱫ ᱠᱤᱱᱟ, ᱤᱧ ᱟᱨ ᱵᱟᱨᱭᱟ ᱯᱩᱱᱭᱟᱹ ᱜᱟᱱ ᱡᱚᱴᱟᱣ ᱜᱤᱫᱽᱨᱟᱹ, ᱠᱩᱲᱤ ᱦᱚᱲ ᱠᱚ ᱢᱤᱫ ᱦᱚᱲ ᱠᱚ ᱫᱤᱯᱤᱞ ᱠᱮᱫᱮᱭᱟ, ᱤᱧ ᱵᱟᱨ ᱦᱚᱲ ᱠᱤᱱ ᱜᱚᱜ ᱠᱤᱫᱤᱧᱟ, ᱮᱠᱫᱚᱢ ᱰᱤᱜᱽᱨᱤ ᱰᱤᱜᱽᱨᱤᱧ ᱥᱤᱸᱫᱩᱨᱟᱫ ᱫᱮᱭᱟ, ᱯᱮᱱᱰᱟᱞ ᱪᱮᱛᱟᱱ ᱨᱮ ᱵᱟᱯᱞᱟ ᱪᱟᱵᱟᱭᱮᱱᱟ ᱵᱷᱟᱹᱭ᱾ ᱟᱨ ᱪᱮᱫ ᱫᱷᱟᱱᱫᱟ ᱵᱟᱹᱱᱩᱜ ᱟᱱᱟ, ᱜᱚᱱᱚᱝ ᱯᱚᱱ ᱤᱭᱟᱹ ᱫᱷᱟᱱᱫᱟ, ᱵᱚᱸᱜᱟ ᱵᱩᱨᱩ ᱟᱹᱨᱤᱪᱟᱹᱞᱤ ᱞᱟᱭ ᱞᱟᱠᱪᱟᱨ ᱵᱚᱱᱫ, ᱮᱠᱫᱚᱢ ᱞᱮ ᱵᱟᱯᱞᱟᱜᱼᱟ, ᱠᱷᱚᱨᱚᱪ ᱜᱮ ᱵᱟᱭ ᱠᱷᱚᱨᱚᱪᱚᱜᱼᱟ᱾ ᱟᱹᱰᱤ ᱠᱚᱲᱟᱧ ᱥᱤᱨᱤᱭᱟᱥ ᱠᱟᱛᱷᱟ ᱱᱚᱣᱟ ᱫᱚ᱾ ᱦᱮᱸ, ᱟᱹᱰᱤ ᱢᱟᱱᱮ ᱜᱟᱲᱠᱮ ᱞᱮᱠᱟᱱ ᱥᱚᱱᱫᱮᱥ ᱮ ᱮᱢᱟᱫ ᱞᱮᱭᱟ ᱯᱟᱨᱟ ᱩᱱᱤ ᱜᱚᱢᱠᱮ, ᱡᱟᱦᱟᱸ ᱠᱤᱱ ᱵᱟᱯᱞᱟ ᱟᱠᱟᱱᱟ ᱥᱴᱮᱡᱽ ᱪᱮᱛᱟᱱ ᱨᱮ᱾ ᱟᱫᱚ ᱤᱧ ᱫᱚ ᱱᱤᱱᱟᱹᱧ ᱢᱮᱱᱟ, ᱡᱟᱦᱟᱸ ᱛᱤᱱᱟᱹᱜ ᱜᱮ ᱛᱟᱵᱚᱱ ᱯᱟᱨᱜᱟᱱᱟ ᱢᱮᱱᱟᱜ ᱠᱚ, ᱯᱚᱱᱚᱛ ᱯᱟᱨᱜᱟᱱᱟ, ᱦᱚᱱᱚᱛ ᱯᱟᱨᱜᱟᱱᱟ, ᱫᱮᱥ ᱯᱟᱨᱜᱟᱱᱟ, ᱫᱤᱥᱚᱢ ᱯᱟᱨᱜᱟᱱᱟ, ᱱᱚᱣᱟ ᱫᱚ ᱟᱹᱰᱤ ᱥᱤᱨᱤᱭᱟᱥ ᱠᱟᱛᱷᱟ ᱠᱟᱱᱟ᱾ ᱟᱵᱚ ᱟᱹᱰᱤ ᱞᱚᱜᱚᱱ ᱵᱤᱪᱟᱹᱨ ᱵᱚᱱ ᱫᱚᱦᱚᱭ ᱢᱟ, ᱫᱩᱲᱩᱵ ᱵᱚᱱ ᱫᱚᱦᱚᱭ ᱢᱟ, ᱟᱨ ᱤᱧ ᱛᱟᱵᱚ ᱯᱟᱨᱢᱤᱥᱚᱱ ᱤᱢᱟᱹᱧ ᱯᱮ, ᱤᱧ ᱦᱚᱸ ᱯᱮᱱᱰᱟᱞ ᱪᱮᱛᱟᱱ ᱨᱤᱧ ᱵᱟᱯᱞᱟᱜᱼᱟ᱾ ᱦᱤᱡᱩᱜ ᱠᱟᱱ ᱫᱤᱱ ᱨᱮ ᱡᱟᱛᱨᱟ ᱯᱟᱛᱟ ᱠᱚ ᱱᱟᱦᱟᱜ ᱟᱞᱮ ᱥᱩᱨ ᱨᱮ ᱦᱩᱭᱩᱜ ᱜᱮᱭᱟ, ᱚᱱᱟ ᱯᱮᱱᱰᱟᱞ ᱪᱮᱛᱟᱱ ᱨᱮ ᱤᱧ ᱦᱚᱸ ᱱᱚᱝᱠᱟᱧ ᱵᱟᱯᱞᱟᱜᱼᱟ᱾ ᱟᱫᱚ ᱞᱚᱜᱚᱱ ᱩᱥᱟᱹᱨᱟ ᱜᱮ ᱟᱵᱚᱱ ᱫᱮᱥ ᱯᱟᱨᱜᱟᱱᱟ, ᱫᱤᱥᱚᱢ ᱯᱟᱨᱜᱟᱱᱟ ᱫᱩᱯᱲᱩᱵ ᱵᱚᱱ ᱫᱚᱦᱚᱭ ᱢᱟ ᱟᱨ ᱵᱚᱱ ᱵᱤᱪᱟᱹᱨ ᱢᱟ, ᱟᱨ ᱩᱥᱟᱹᱨᱟ ᱥᱟᱺᱦᱤᱡ ᱟᱹᱰᱤ ᱥᱤᱨᱤᱭᱟᱥ ᱜᱮ ᱚᱱᱩᱢᱚᱛᱤ ᱤᱧ ᱦᱚᱸ ᱵᱚᱱ ᱤᱢᱟᱹᱧ ᱢᱟ, ᱟᱨ ᱤᱧ ᱦᱚᱸ ᱯᱮᱱᱰᱟᱞ ᱪᱮᱛᱟᱱ ᱨᱤᱧ ᱵᱟᱯᱞᱟᱜᱼᱟ᱾ ᱠᱷᱚᱨᱚᱪ ᱛᱤᱧ ᱵᱟᱹᱱᱩᱜ ᱫᱚ, ᱨᱮᱸᱜᱮᱡ ᱱᱟᱪᱟᱨ ᱦᱚᱲ ᱯᱩᱭᱥᱟᱹ ᱚᱠᱟ ᱨᱮᱞᱮ ᱧᱟᱢᱟ? ᱦᱮᱸ, ᱟᱹᱰᱤ ᱩᱥᱟᱹᱨᱟ ᱫᱩᱲᱩᱵ ᱵᱚᱱ ᱫᱚᱦᱚᱭ ᱢᱟ, ᱵᱤᱪᱟᱹᱨ ᱵᱚᱱ ᱫᱚᱦᱚᱭ ᱢᱟ, ᱟᱨ ᱞᱚᱜᱚᱱ ᱚᱱᱩᱢᱚᱛᱤ ᱤᱢᱟᱹᱧ ᱢᱟ, ᱟᱨ ᱤᱧᱤᱧ ᱵᱟᱯᱞᱟᱜ ᱠᱟᱱᱟ ᱯᱮᱱᱰᱟᱞ ᱪᱮᱛᱟᱱ ᱨᱮ᱾ ᱢᱟ ᱛᱚᱵᱮ, ᱡᱚᱦᱟᱨ᱾ ᱱᱚᱣᱟ ᱯᱮᱱᱰᱮᱞ ᱪᱮᱛᱟᱱ ᱵᱟᱯᱞᱟ ᱱᱤᱛᱚᱝ ᱫᱚᱢᱮ ᱠᱷᱚᱱ ᱫᱚᱢᱮ ᱪᱚᱨᱪᱟ ᱨᱮᱱᱟᱝ ᱵᱤᱥᱚᱭ ᱵᱮᱱᱟᱣ ᱟᱠᱟᱱ ᱜᱮᱭᱟ᱾ ᱱᱚᱜᱼᱚᱭ ᱛᱤᱱᱟᱹᱜ ᱫᱤᱱ ᱢᱟᱲᱟᱝ ᱨᱮᱜᱮ ᱵᱤᱥᱩᱭ ᱨᱮ ᱢᱤᱫᱴᱟᱝ ᱯᱟᱨᱜᱟᱱᱟ ᱠᱚᱣᱟᱜ ᱫᱩᱯᱲᱩᱵ ᱧᱮᱞ ᱧᱟᱢ ᱞᱮᱱᱟ, ᱪᱮ ᱵᱨᱟᱧᱪ ᱟᱥᱮᱠᱟ ᱦᱟᱜ ᱫᱩᱯᱲᱩᱵ ᱧᱮᱞ ᱧᱟᱢ ᱞᱮᱱᱟ, ᱨᱮᱫᱚ ᱱᱚᱣᱟ ᱵᱟᱯᱞᱟ ᱠᱚ ᱱᱤᱱᱫᱟ ᱟᱠᱟᱜᱼᱟ᱾ ᱤᱱᱟᱹ ᱛᱟᱭᱚᱢ ᱥᱳᱥᱟᱞ ᱢᱤᱰᱤᱭᱟ ᱠᱚᱨᱮ ᱪᱚᱨᱪᱟ ᱨᱮᱱᱟᱝ ᱵᱤᱥᱚᱭ ᱵᱮᱱᱟᱣ ᱟᱠᱟᱱ ᱜᱮᱭᱟ᱾ ᱢᱮᱱᱫᱚ ᱱᱚᱣᱟ ᱵᱟᱯᱞᱟ ᱤᱫᱤ ᱠᱟᱛᱮᱫ ᱟᱨᱦᱚᱸ ᱪᱮᱫ ᱠᱚ ᱟᱯᱰᱮᱴ ᱦᱤᱡᱩᱜ ᱠᱟᱱᱟ, ᱦᱤᱡᱩᱜ ᱠᱟᱱ ᱥᱚᱢᱚᱭ ᱨᱮ ᱚᱵᱚᱥᱥᱳᱭ ᱮᱢᱟᱵᱚᱱ ᱜᱮᱭᱟ᱾